ᱥᱟᱹᱜᱩᱱ ᱥᱮᱛᱟᱜ ᱥᱟᱱᱟᱢ ᱠᱚ᱾ ᱟᱥᱚᱜ ᱟᱹᱧ ᱥᱟᱱᱟᱢ ᱜᱮᱯᱮ ᱱᱟᱯᱟᱭ ᱜᱮᱭᱟ᱾ ᱦᱳᱭ, ᱤᱧ ᱦᱚᱸ ᱱᱤᱛᱚᱜ ᱫᱚᱧ ᱱᱟᱯᱟᱭ ᱜᱮᱭᱟ᱾ ᱟᱨ ᱢᱤᱫᱴᱮᱱ ᱵᱷᱞᱚᱜ ᱛᱟᱞᱟᱛᱮ ᱟᱯᱮ ᱥᱟᱱᱟᱢ ᱠᱚᱴᱷᱮᱱᱤᱧ ᱥᱮᱴᱮᱨᱮᱱᱟ᱾ ᱫᱮᱞᱟ ᱛᱚᱵᱮ ᱛᱮᱦᱮᱧᱟᱜ ᱵᱷᱞᱚᱜ ᱵᱚᱱ ᱧᱮᱞ ᱞᱮᱜᱮ᱾ ᱛᱮᱦᱮᱧ ᱫᱚ ᱩᱢ ᱢᱟᱦᱟ ᱛᱟᱞᱮ᱾ ᱦᱳᱭ, ᱩᱰᱩᱠ ᱠᱟᱱᱟᱞᱮ ᱟᱞᱮ ᱯᱮ ᱦᱚᱲ᱾ ᱦᱟᱱᱮ ᱦᱤᱞᱳᱜ ᱢᱤᱫᱴᱮᱱ ᱵᱷᱞᱚᱜ ᱨᱤᱧ ᱩᱫᱩᱜ ᱞᱮᱫ ᱠᱚᱣᱟ ᱦᱟᱹᱛᱤ ᱥᱟᱫᱚᱢ ᱧᱮᱞ, ᱩᱱᱠᱩ ᱦᱟᱹᱛᱤ ᱥᱟᱫᱚᱢ ᱟᱹᱜᱩ ᱪᱟᱞᱟᱜ ᱦᱩᱭᱩᱜ ᱠᱟᱱᱟ᱾ ᱟᱨ ᱤᱧ ᱥᱟᱶᱛᱮ ᱵᱟᱨ ᱦᱚᱲ ᱦᱮᱱᱟᱜ ᱠᱤᱱᱟ᱾ ᱤᱧ ᱥᱟᱶᱛᱮ ᱢᱤᱫᱴᱮᱱ ᱟᱨᱚ ᱤᱧ ᱵᱷᱟᱹᱜᱽᱱᱟᱹ ᱦᱮᱱᱟᱭᱟ, ᱟᱨ ᱱᱩᱭ ᱦᱮᱱᱟᱭ ᱛᱟᱞᱮ ᱟᱞᱮᱨᱮᱱ ᱚᱱᱤᱞ, ᱠᱚᱭᱰᱟ ᱞᱮ ᱦᱚᱦᱚᱣᱟᱭᱟ᱾ ᱱᱩᱠᱩ ᱛᱟᱞᱮ ᱦᱟᱹᱛᱤ ᱥᱟᱫᱚᱢ᱾ ᱚᱱᱟ ᱦᱟᱹᱛᱤ ᱥᱟᱫᱚᱢ ᱫᱚᱠᱟᱱ ᱞᱮ ᱦᱮᱡ ᱟᱠᱟᱱᱟ᱾ ᱮᱭ, ᱮᱠᱞᱟ ᱛᱮᱢ ᱦᱚᱦᱚ ᱠᱮᱫ? ᱟᱪᱪᱷᱟ, ᱦᱟᱸᱰᱮ ᱮᱠᱟᱞᱛᱮ ᱵᱟᱭ ᱜᱟᱱᱚᱜᱼᱟ᱾ ᱦᱟᱸᱰᱮ ᱮᱠᱟᱞᱛᱮ ᱪᱚ ᱤᱫᱤ ᱠᱤᱱ᱾ ᱮᱠᱫᱚᱢ ᱨᱟᱪᱟ, ᱱᱟᱭᱠᱮ ᱨᱟᱪᱟᱛᱮ᱾ ᱧᱮᱞ ᱠᱚᱢ, ᱪᱮᱫ ᱞᱮᱠᱟ ᱫᱟᱹᱨᱩ ᱛᱟᱹᱵᱤᱱ ᱠᱚ ᱟᱹᱜᱩᱣᱟᱵᱤᱱ ᱠᱟᱱᱟ᱾ ᱟᱨ ᱛᱮᱦᱮᱧ ᱫᱚ ᱴᱩᱭ ᱞᱮ ᱢᱩᱰᱭᱟᱹᱣ ᱫᱟ ᱛᱮᱦᱮᱧ ᱫᱚ᱾ ᱛᱮᱦᱮᱧ ᱫᱚ ᱟᱞᱮᱭᱟᱜ ᱫᱚ ᱩᱢ ᱢᱟᱦᱟ ᱠᱟᱱᱟ᱾ ᱱᱚᱜᱼᱚᱭ ᱢᱤᱫᱴᱟᱝ ᱫᱟᱫᱟ ᱦᱚᱲᱮ ᱜᱚᱲᱚ ᱠᱟᱣᱫᱮᱭᱟ ᱱᱩᱭ ᱫᱚ, ᱦᱟᱹᱱᱤ ᱛᱟᱞᱮ ᱰᱟᱺᱜᱩᱣᱟᱹ ᱠᱚᱲᱟ᱾ ᱡᱟᱦᱮᱨ ᱵᱚᱞᱚᱜ ᱦᱚᱨ ᱩᱱᱠᱩ ᱫᱟᱫᱟ ᱛᱟᱠᱚ ᱵᱟᱹᱵᱩ ᱛᱟᱠᱚ ᱠᱚ ᱥᱟᱯᱷᱟᱭᱮᱫᱟ᱾ ᱩᱠᱩᱨᱭᱟ, ᱯᱩᱨᱟᱹᱣ ᱠᱮᱫᱟ ᱯᱮ ᱥᱮ ᱵᱟᱝ? ᱱᱚᱜᱼᱚᱭ ᱟᱞᱮᱭᱟᱜ ᱡᱟᱦᱮᱨ ᱛᱷᱟᱱ, ᱤᱧ ᱦᱚᱧ ᱥᱮᱴᱮᱨ ᱦᱮᱡ ᱮᱱᱟ᱾ ᱥᱟᱨᱡᱚᱢ ᱯᱟᱞᱦᱟ ᱠᱚ ᱫᱚᱢᱮ ᱧᱩᱨᱩ ᱟᱠᱟᱱᱟ, ᱡᱷᱟᱱᱴᱤ ᱠᱚᱛᱮ ᱡᱚᱜ ᱥᱟᱯᱷᱟ ᱦᱩᱭᱱᱟ ᱠᱟᱹᱴᱤᱡ᱾ ᱮᱭ, ᱟᱯᱮ ᱫᱚ ᱰᱟᱺᱜᱩᱣᱟᱹ ᱠᱚᱲᱟ ᱛᱚ? ᱰᱟᱺᱜᱩᱣᱟᱹ ᱠᱚᱲᱟ ᱜᱤᱫᱽᱨᱟᱹ ᱱᱚᱰᱮ ᱠᱚ ᱞᱟᱫᱮᱭᱟ ᱡᱟᱦᱮᱨ ᱥᱟᱹᱲᱤᱢ᱾ ᱡᱟᱦᱮᱨ ᱥᱟᱹᱲᱤᱢ ᱫᱟᱵ ᱪᱟᱞᱟᱜ ᱠᱟᱱ ᱛᱟᱞᱮᱭᱟ᱾ ᱡᱟᱦᱮᱨ ᱥᱟᱹᱲᱤᱢ ᱫᱚ ᱱᱚᱝᱠᱟ ᱪᱮᱛᱟᱱ ᱥᱮᱫ ᱠᱷᱚᱱ ᱚᱱᱠᱟ ᱠᱚ ᱫᱟᱵ ᱟᱹᱜᱩᱭᱟ, ᱵᱟᱝ ᱧᱟᱢᱚᱜ ᱠᱟᱱᱟ ᱟᱫᱚ᱾ ᱠᱷᱩᱲᱟᱹᱭ ᱦᱮᱡ ᱠᱟᱱ ᱛᱟᱞᱮᱭᱟ, ᱟᱞᱮ ᱨᱮᱱ ᱠᱟᱱ ᱜᱮᱭᱟᱭ, ᱵᱳᱢᱵᱟᱭ ᱨᱮ ᱛᱟᱦᱮᱱᱟᱭ᱾ ᱟᱫᱚ ᱡᱮᱦᱮᱛᱩ ᱢᱟᱨᱟᱝ ᱯᱚᱨᱚᱵᱽ ᱢᱟᱜ ᱢᱚᱬᱮ, ᱢᱟᱜ ᱢᱚᱬᱮ, ᱦᱳᱭ, ᱢᱟᱜ ᱢᱚᱬᱮ ᱯᱚᱨᱚᱵᱽ ᱞᱟᱹᱜᱤᱫ ᱛᱮᱜᱮ ᱵᱳᱢᱵᱟᱭ ᱠᱷᱚᱱᱮ ᱫᱟᱹᱲ ᱟᱹᱜᱩ ᱠᱟᱫᱟ ᱵᱟᱹᱦᱩ ᱜᱤᱫᱽᱨᱟᱹ ᱟᱛᱮ᱾ ᱟᱨ ᱫᱷᱩᱨᱟᱹᱣ ᱠᱟᱱᱟ ᱠᱟᱹᱢᱤ, ᱡᱟᱦᱮᱨ ᱠᱚ ᱯᱷᱟᱨᱪᱟ᱾ ᱦᱮᱸ, ᱢᱟᱜ ᱢᱚᱬᱮ ᱵᱮᱯᱟᱨ ᱥᱮ᱾ ᱟᱪᱪᱷᱟ, ᱢᱟ ᱠᱟᱹᱴᱤᱡ ᱮᱵᱚ ᱞᱟᱹᱭ ᱢᱮ, ᱱᱚᱣᱟ ᱛᱮᱦᱮᱧ ᱢᱟᱜ ᱢᱚᱬᱮ, ᱛᱮᱦᱮᱧ ᱫᱚ ᱩᱢ ᱢᱟᱦᱟ ᱛᱟᱵᱚᱱ, ᱱᱚᱣᱟ ᱨᱮ ᱟᱢ ᱥᱮᱞᱮᱫ ᱠᱟᱱ ᱛᱤᱱᱟᱹᱜ ᱨᱟᱹᱥᱠᱟᱹᱢ ᱵᱩᱡᱷᱟᱹᱣ ᱮᱫᱟ? ᱟᱹᱰᱤ ᱨᱟᱹᱥᱠᱟᱹ᱾ ᱟᱪᱪᱷᱟ, ᱴᱷᱤᱠ ᱠᱟᱱ ᱜᱮᱭᱟ᱾ ᱵᱚᱪᱷᱚᱨ ᱨᱮ ᱢᱤᱫ ᱫᱷᱟᱣ ᱢᱟᱜ ᱵᱟᱦᱟᱜ ᱛᱟᱦᱮᱸ ᱵᱚᱱ, ᱤᱱᱟᱹ ᱵᱟᱫ ᱢᱟᱜ ᱢᱚᱬᱮᱜ ᱠᱟᱱᱟ ᱵᱚᱱ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱡᱚᱛᱚ ᱦᱚᱲ ᱜᱮ ᱥᱟᱱᱟᱢ ᱠᱚ ᱦᱤᱡᱩᱜ ᱛᱟᱵᱚᱱ ᱯᱮ ᱟᱞᱮᱭᱟᱜ ᱢᱟᱜ ᱢᱚᱬᱮ ᱨᱮ᱾ ᱦᱮᱸ, ᱦᱮᱸ᱾ ᱜᱟᱯᱟ ᱛᱟᱞᱮ ᱥᱟᱹᱨᱫᱤ᱾ ᱦᱮᱸ᱾ ᱛᱮᱦᱮᱧ ᱫᱚᱞᱮ ᱩᱢᱩᱜ ᱠᱟᱱᱟ᱾ ᱚᱵᱚᱥᱥᱳᱭ ᱯᱮ ᱦᱤᱡᱩᱜᱼᱟ, ᱱᱮᱣᱛᱟ ᱛᱟᱦᱮᱸᱭᱮᱱᱟ᱾ ᱦᱮᱸ, ᱯᱨᱟᱭ ᱥᱟᱹᱛ ᱥᱟᱯᱲᱟᱣ ᱦᱩᱭ ᱦᱮᱡ ᱜᱚᱫ ᱠᱟᱱᱟ᱾ ᱱᱚᱜᱼᱚᱭ ᱡᱟᱦᱮᱨ ᱫᱟᱵ, ᱡᱟᱦᱮᱨ ᱥᱟᱹᱲᱤᱢ ᱫᱟᱵ ᱦᱩᱭ ᱠᱟᱱᱟ᱾ ᱟᱨ ᱫᱷᱟᱨᱮ ᱛᱮ ᱡᱟᱦᱟᱸ ᱥᱟᱡᱟᱣ ᱠᱚ, ᱚᱱᱟ ᱠᱚᱦᱚᱸ ᱯᱨᱟᱭ ᱦᱩᱭ ᱠᱟᱱᱟ᱾ ᱚᱱᱛᱮ ᱦᱚᱸ ᱯᱨᱟᱭ ᱦᱩᱭ ᱦᱮᱡ ᱜᱚᱫ ᱠᱟᱱᱟ᱾ ᱡᱟᱦᱮᱨ ᱛᱷᱟᱱ, ᱡᱟᱦᱮᱨ ᱮᱨᱟᱣᱟᱜ ᱛᱷᱟᱱ᱾ ᱚᱸᱰᱮ ᱫᱚ, ᱱᱚᱰᱮ ᱫᱚ ᱛᱟᱞᱮ ᱜᱚᱨᱟᱢᱟᱜ, ᱜᱚᱨᱟᱢ, ᱱᱚᱰᱮ ᱫᱚ ᱜᱚᱨᱟᱢ ᱛᱷᱟᱱ ᱛᱟᱞᱮ᱾ ᱱᱚᱰᱮ᱾ ᱵᱟᱝ ᱡᱷᱟᱹᱞᱤᱜᱼᱟ, ᱠᱟᱹᱯᱤ, ᱠᱟᱹᱯᱤ ᱰᱚᱜᱽ ᱢᱮᱱᱟᱜ ᱛᱟᱢ ᱫᱚ, ᱠᱟᱹᱯᱤ ᱰᱚᱜᱽ᱾ ᱵᱟᱹᱲᱥᱤ ᱨᱚᱦᱚᱲ ᱞᱚᱦᱚᱫ ᱜᱮᱭᱟ, ᱚᱱᱟ ᱜᱮ ᱟᱨᱠᱤ᱾ ᱨᱚᱦᱚᱲ ᱞᱮᱠᱷᱟᱱ ᱟᱹᱰᱤ ᱫᱚ ᱩᱢ ᱢᱟᱦᱟ, ᱟᱨ ᱩᱢ ᱢᱟᱦᱟ ᱨᱮᱱᱟᱜ ᱪᱤᱛᱟᱹᱨ ᱠᱚ ᱢᱤᱫᱴᱮᱱ ᱵᱟᱨᱭᱟᱧ ᱩᱫᱩᱜ ᱠᱮᱫᱟ, ᱥᱟᱶᱛᱮ ᱡᱟᱦᱮᱨ ᱥᱟᱹᱲᱤᱢ ᱫᱟᱵ ᱟᱨ ᱦᱟᱹᱛᱤ ᱥᱟᱫᱚᱢ ᱟᱹᱜᱩ ᱡᱚᱛᱚ ᱜᱤᱧ ᱩᱫᱩᱜ ᱟᱠᱟᱫᱟ᱾ ᱱᱚᱰᱮᱱᱟᱜ ᱪᱤᱛᱟᱹᱨ ᱠᱚᱦᱚᱸᱧ ᱩᱫᱩᱜ ᱟᱠᱟᱫᱟ᱾ ᱛᱮᱦᱮᱧ ᱫᱚ ᱟᱞᱮᱭᱟᱜ ᱩᱢ ᱢᱟᱦᱟ ᱧᱮᱞ ᱠᱮᱫᱟ ᱵᱚᱱ᱾ ᱟᱨ ᱜᱟᱯᱟ ᱫᱚ ᱟᱞᱮᱭᱟᱜ ᱥᱟᱹᱨᱫᱤ ᱢᱟᱦᱟ᱾ ᱟᱞᱮᱭᱟᱜ ᱢᱟᱱᱮ ᱚᱱᱟ ᱯᱩᱠᱷᱩᱨᱤᱭᱟᱹ ᱢᱚᱣᱡᱟ ᱨᱮᱱᱟᱜ ᱢᱟᱜ ᱢᱚᱬᱮ ᱥᱟᱹᱨᱫᱤ ᱢᱟᱦᱟ ᱜᱟᱯᱟ, ᱛᱮᱦᱮᱧ ᱫᱚ ᱩᱢ ᱢᱟᱦᱟ ᱛᱟᱞᱮ᱾ ᱢᱟ ᱮᱱᱠᱷᱟᱱ ᱥᱟᱱᱟᱢ ᱠᱚᱜᱮ ᱱᱮᱣᱛᱟ ᱛᱟᱦᱮᱸᱭᱮᱱᱟ᱾ ᱥᱟᱱᱟᱢ ᱠᱚ ᱜᱟᱯᱟ ᱦᱤᱡᱩᱜ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ, ᱛᱮᱦᱮᱧᱟᱜ ᱵᱷᱞᱚᱜ ᱫᱚ ᱱᱚᱰᱮ ᱜᱤᱧ ᱪᱟᱵᱟᱭᱮᱫᱟ᱾ ᱥᱟᱱᱟᱢ ᱠᱚᱜᱮ ᱡᱚᱦᱟᱨ᱾